ᱟᱹᱰᱤ ᱢᱟᱱᱚᱛᱟᱱ, ᱛᱮᱦᱮᱧ ᱛᱟᱹᱨᱤᱠᱷ ᱫᱚ ᱦᱩᱭᱩᱜ ᱠᱟᱱᱟ 10 ᱡᱟᱱᱩᱣᱟᱨᱤ 2022, ᱟᱨᱤᱧ ᱥᱮᱴᱮᱨ ᱟᱠᱟᱱᱟ ᱜᱳᱰᱰᱟ ᱡᱤᱞᱟᱹ ᱨᱮᱭᱟᱜ ᱢᱟᱛᱠᱚᱢ ᱴᱚᱞᱟ ᱰᱟᱹᱣᱦᱟᱹ, ᱚᱠᱟ ᱫᱚ ᱥᱚᱛᱵᱟᱸᱫᱷᱟ ᱰᱟᱹᱣᱦᱟᱹ ᱛᱮᱦᱚᱸ ᱠᱚ ᱢᱮᱛᱟᱜᱼᱟ᱾ ᱟᱨ ᱱᱚᱰᱮ ᱟᱹᱰᱤ ᱜᱟᱱᱣᱟᱱ, ᱟᱹᱰᱤ ᱧᱩᱛᱩᱢᱟᱱ ᱟᱭᱟᱜ ᱡᱤᱵᱚᱱ ᱨᱮᱭ ᱠᱟᱹᱢᱤ ᱟᱠᱟᱫᱼᱟ, ᱟᱨ ᱩᱱᱤ ᱫᱚᱭ ᱦᱩᱭᱩᱜ ᱠᱟᱱᱟ ᱢᱟᱱᱞᱟᱞ ᱥᱚᱨᱮᱱ᱾ ᱟᱨ ᱵᱟᱵᱟ ᱧᱩᱛᱩᱢ ᱫᱚ ᱦᱩᱭᱩᱜ ᱠᱟᱱ ᱛᱟᱭᱟ ᱢᱟᱱᱚᱛᱟᱱ ᱞᱚᱠᱷᱚᱱ ᱥᱚᱨᱮᱱ, ᱟᱨ ᱜᱚᱜᱚ ᱧᱩᱛᱩᱢ ᱫᱚ ᱡᱚᱥᱢᱤ ᱢᱟᱨᱟᱱᱰᱤ᱾ ᱟᱨ ᱟᱡ ᱨᱮᱱ ᱚᱲᱟᱜ ᱦᱚᱲ, ᱚᱲᱟᱜ ᱜᱷᱤᱨᱱᱤ ᱫᱚ ᱢᱟᱹᱭᱫᱤ ᱦᱟᱸᱥᱫᱟ᱾ ᱛᱚᱵᱮ ᱱᱩᱭ ᱴᱷᱮᱱ ᱟᱹᱰᱤᱜᱟᱱ ᱠᱟᱛᱷᱟ ᱵᱟᱰᱟᱭ ᱠᱟᱱᱟ, ᱟᱨ ᱱᱩᱭᱟᱜ ᱟᱹᱠᱤᱞ ᱫᱚ ᱥᱮ ᱥᱤᱠᱪᱷᱟᱢ ᱢᱮᱱ ᱠᱮᱭᱟ ᱢᱚᱴᱷᱮ ᱯᱟᱸᱪᱢᱟ ᱥᱮ ᱪᱷᱟᱴᱴᱷᱟ ᱯᱟᱥ ᱠᱟᱱᱟᱭ᱾ ᱟᱨ ᱱᱩᱭ ᱥᱚᱨᱠᱟᱨᱤ ᱱᱚᱠᱨᱤ ᱨᱮ ᱵᱚᱞᱚᱭᱮᱱᱟ 6 ᱡᱩᱞᱟᱭ 1971 ᱤᱥᱣᱤ ᱨᱮ, ᱟᱨ ᱥᱚᱨᱠᱟᱨᱤ ᱱᱚᱠᱨᱤ ᱠᱷᱚᱱ ᱮ ᱡᱤᱨᱟᱹᱜ ᱠᱟᱱᱟ ᱢᱟᱨᱪ 2009 ᱨᱮ᱾ ᱟᱨ ᱮ ᱱᱚᱠᱨᱤ ᱞᱮᱫᱟ ᱱᱤᱛ ᱚᱠᱟ ᱵᱷᱟᱜᱚᱞᱯᱩᱨ ᱵᱤᱦᱟᱨ ᱨᱮ ᱢᱮᱱᱟᱜ ᱚᱱᱟ ᱢᱮᱰᱤᱠᱮᱞ ᱠᱚᱞᱮᱡᱽ, ᱥᱚᱨᱠᱟᱨᱤ ᱢᱮᱰᱤᱠᱮᱞ ᱠᱚᱞᱮᱡᱽ, ᱚᱱᱟ ᱫᱚᱠᱚ ᱢᱮᱛᱟᱜ ᱠᱟᱱᱟ ᱡᱚᱣᱟᱦᱚᱨᱞᱟᱞ ᱱᱮᱦᱨᱩ ᱢᱮᱰᱤᱠᱮᱞ ᱠᱚᱞᱮᱡᱽ ᱵᱷᱟᱜᱚᱞᱯᱩᱨ᱾ ᱟᱫᱚ ᱦᱩᱰᱤᱧ ᱦᱩᱰᱤᱧ ᱯᱳᱥᱴ ᱨᱮᱭ ᱠᱟᱹᱢᱤ ᱠᱮᱫᱟ, ᱡᱟᱦᱟᱸ ᱫᱚᱠᱚ ᱢᱮᱛᱟᱜ ᱠᱟᱱᱟ ᱯᱷᱳᱨᱛᱷ ᱜᱨᱮᱰ ᱥᱮ ᱯᱤᱭᱩᱱ᱾ ᱢᱮᱱᱠᱷᱟᱱ ᱛᱮᱦᱮᱧ ᱱᱩᱭᱟᱜ ᱟᱛᱳ ᱞᱮ ᱥᱮᱴᱮᱨ ᱟᱠᱟᱱ, ᱱᱩᱭᱟᱜ ᱚᱲᱟᱜ ᱞᱮ ᱥᱮᱴᱮᱨ ᱟᱠᱟᱱ, ᱢᱟᱱᱚᱛᱟᱱ ᱵᱟᱵᱞᱩ ᱴᱩᱰᱩ, ᱜᱩᱱᱜᱟᱥᱟ ᱯᱩᱲᱟᱹᱭᱟ ᱦᱟᱴ᱾ ᱫᱟᱫᱟ, ᱢᱟ ᱟᱢ ᱦᱚᱸ ᱞᱟᱦᱟᱜ ᱢᱮ ᱛᱷᱚᱲᱟ᱾ ᱴᱷᱤᱠ ᱜᱮᱭᱟ, ᱴᱷᱤᱠ ᱜᱮᱭᱟ᱾ ᱦᱮᱸ, ᱛᱟᱠᱤ ᱟᱢ ᱦᱚᱸ ᱜᱚᱦᱟᱢ ᱛᱟᱦᱮᱱ᱾ ᱟᱨ ᱟᱵᱚ ᱵᱚᱱ ᱵᱟᱰᱟᱭ ᱜᱮᱭᱟ, ᱫᱩᱲᱩᱵ ᱥᱮ ᱚᱱᱟ ᱤᱭᱟᱹ ᱨᱮ, ᱯᱟᱨᱠᱚᱢ ᱨᱮ᱾ ᱟᱵᱚ ᱵᱚᱱ ᱵᱟᱰᱟᱭ ᱜᱮᱭᱟ, ᱡᱩᱫᱤ ᱵᱷᱟᱜᱚᱞᱯᱩᱨ ᱨᱮᱭᱟᱜ ᱤᱛᱤᱦᱟᱥ ᱮᱢ ᱧᱮᱞᱟ, ᱛᱚ ᱵᱷᱟᱜᱚᱞᱯᱩᱨ ᱨᱮᱭᱟᱜ ᱤᱛᱤᱦᱟᱥ ᱫᱚ ᱛᱤᱞᱠᱟᱹ ᱢᱟᱹᱡᱷᱤ, ᱵᱟᱵᱟ ᱛᱤᱞᱠᱟᱹ ᱢᱟᱹᱡᱷᱤ ᱵᱚᱱ ᱢᱮᱱᱟ, ᱚᱢᱚᱨ ᱥᱚᱦᱤᱫ ᱵᱟᱵᱟ ᱛᱤᱞᱠᱟᱹ ᱢᱟᱹᱡᱷᱤ ᱵᱚᱱ ᱢᱟᱱᱟᱣ ᱠᱟᱫᱮᱭᱟ, ᱦᱩᱞᱜᱟᱹᱨᱤᱭᱟᱹ ᱵᱚᱱ ᱢᱟᱱᱟᱣ ᱠᱟᱫᱮᱭᱟ᱾ ᱚᱠᱚᱭ ᱫᱚᱵᱚᱱ ᱢᱮᱱᱟ ᱵᱟᱵᱟ ᱛᱤᱞᱠᱟᱹ ᱢᱟᱹᱡᱷᱤ ᱫᱚ ᱵᱷᱟᱨᱚᱛ ᱨᱮᱱ ᱯᱟᱹᱦᱤᱞ ᱯᱷᱨᱤᱰᱚᱢ ᱯᱷᱟᱭᱴᱟᱨ ᱠᱟᱱᱟᱭ, ᱥᱚᱛᱚᱱᱛᱨᱚᱛᱟ ᱥᱮᱱᱟᱱᱤ ᱠᱟᱱᱟᱭ᱾ ᱩᱱᱤᱭᱟᱜ ᱤᱛᱤᱦᱟᱥ ᱵᱚᱱ ᱵᱟᱰᱟᱭᱟ, ᱩᱱᱤᱭᱟᱜ ᱵᱟᱵᱟ ᱧᱩᱛᱩᱢ ᱫᱚ ᱥᱩᱱᱫᱨᱟ ᱢᱟᱹᱡᱷᱤ᱾ ᱟᱨ ᱛᱤᱦᱤᱧ 10 ᱡᱟᱱᱩᱣᱟᱨᱤ 1991 ᱨᱮᱫᱚ ᱱᱚᱣᱟ ᱛᱤᱞᱠᱟ ᱢᱟᱹᱡᱷᱤ ᱧᱩᱛᱩᱢ ᱫᱚᱦᱚᱭᱮᱱᱟ ᱵᱤᱥᱣᱚᱵᱤᱫᱽᱫᱟᱞᱚᱭ, ᱡᱟᱦᱟᱸ ᱫᱚ ᱵᱷᱟᱜᱚᱞᱯᱩᱨ ᱵᱤᱥᱣᱚᱵᱤᱫᱽᱫᱟᱞᱚᱭ ᱛᱟᱦᱮᱸ ᱠᱟᱱᱟ᱾ ᱢᱮᱱᱠᱷᱟᱱ ᱢᱟᱱᱚᱛᱟᱱ ᱵᱟᱵᱟ ᱞᱟᱞ ᱥᱚᱨᱮᱱ, ᱟᱫᱚ ᱟᱢ ᱢᱟᱢ ᱦᱩᱭᱩᱜ ᱠᱟᱱᱟ, ᱢᱟᱱᱮ ᱟᱢᱨᱮᱱ ᱡᱩᱨᱤ ᱟᱭᱳ ᱢᱟ ᱢᱟᱹᱭᱫᱤ ᱦᱟᱸᱥᱫᱟ᱾ ᱟᱫᱚ ᱥᱟᱹᱜᱟᱹᱭ ᱵᱟᱝ ᱛᱟᱦᱮᱱ ᱠᱷᱟᱱ ᱵᱟᱝ ᱡᱩᱛᱩᱜᱼᱟ᱾ ᱟᱫᱚ ᱤᱧ ᱦᱚᱸᱧ ᱦᱟᱸᱥᱫᱟ ᱠᱚᱲᱟ ᱠᱟᱱ ᱜᱮᱭᱟ, ᱟᱨ ᱢᱤᱫᱴᱮᱡ ᱪᱮᱱᱮᱞ ᱤᱧ ᱪᱟᱞᱟᱣ ᱮᱫᱟ, ᱢᱟᱱᱪᱟᱱ ᱦᱟᱸᱥᱫᱟ ᱢᱟᱯᱟᱱᱡᱷᱤ ᱚᱯᱷᱤᱥᱤᱭᱟᱞ ᱪᱮᱱᱮᱞ᱾ ᱟᱫᱚ ᱛᱚᱵᱮ ᱟᱢ ᱫᱚ ᱠᱩᱢᱟᱹᱝ ᱜᱮᱢ ᱦᱩᱭᱩᱜ ᱛᱟᱞᱟᱝᱟ, ᱥᱟᱹᱜᱟᱹᱭ ᱫᱚ ᱵᱮᱱᱟᱣ ᱮᱱᱟ᱾ ᱴᱷᱤᱠ᱾ ᱠᱩᱢᱟᱹᱝ ᱜᱮ ᱦᱩᱭᱩᱜᱼᱟ᱾ ᱟᱫᱚ ᱛᱤᱦᱤᱧ ᱱᱚᱣᱟ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱛᱤᱦᱤᱧ ᱵᱟᱨᱭᱟ ᱵᱤᱨ ᱵᱟᱱᱴᱟ ᱧᱩᱛᱩᱢ ᱛᱮ ᱵᱤᱥᱣᱚᱵᱤᱫᱽᱫᱟᱞᱚᱭ ᱵᱮᱱᱟᱣ ᱟᱠᱟᱱᱟ, ᱡᱟᱦᱟᱸ ᱫᱚ ᱥᱤᱫᱚ ᱠᱟᱹᱱᱦᱩ ᱢᱩᱨᱢᱩ ᱵᱤᱥᱣᱚᱵᱤᱫᱽᱫᱟᱞᱚᱭ ᱫᱩᱢᱠᱟᱹ, ᱟᱨ ᱱᱚᱣᱟ ᱨᱮᱱᱟᱜ ᱟᱥᱚᱞ ᱫᱚ ᱛᱟᱦᱮᱸ ᱠᱟᱱᱟ ᱵᱷᱟᱜᱚᱞᱯᱩᱨ ᱵᱤᱥᱣᱚᱵᱤᱫᱽᱫᱟᱞᱚᱭ ᱵᱷᱟᱜᱚᱞᱯᱩᱨ᱾ ᱚᱱᱟ ᱫᱚ ᱛᱤᱦᱤᱧᱟᱜ ᱫᱤᱱ ᱜᱮ ᱧᱩᱛᱩᱢ ᱠᱟᱱᱟ, ᱭᱟᱱᱤ 10 ᱡᱟᱱᱩᱣᱟᱨᱤ 1991 ᱨᱮ ᱧᱩᱛᱩᱢ ᱠᱟᱱᱟ᱾ ᱟᱨ ᱛᱤᱦᱤᱧ ᱟᱢᱟᱜ ᱡᱟᱦᱟᱸ ᱡᱚ ᱠᱩᱯᱩᱞᱤ ᱨᱚᱯᱚᱲ ᱦᱩᱭᱩᱜ ᱠᱟᱱᱟ, ᱚᱱᱟ ᱫᱚ 10 ᱡᱟᱱᱩᱣᱟᱨᱤ 2022᱾ ᱛᱚᱵᱮ ᱟᱢ ᱴᱷᱮᱱ ᱯᱟᱹᱦᱤᱞ ᱠᱩᱠᱞᱤ ᱛᱟᱦᱮᱱ ᱠᱟᱱᱟ᱾ ᱛᱚᱵᱮ ᱟᱹᱰᱤ ᱫᱤᱱ ᱱᱩᱭᱟᱜ ᱱᱟᱜᱟᱢ ᱠᱟᱛᱷᱟ, ᱱᱩᱭᱟᱜ ᱦᱩᱞ ᱠᱟᱛᱷᱟ, ᱱᱩᱭᱟᱜ ᱵᱤᱨ ᱵᱟᱱᱴᱟ ᱠᱟᱛᱷᱟ ᱫᱚ ᱞᱚᱴᱚᱢ ᱜᱮ ᱛᱟᱦᱮᱸ ᱠᱟᱱᱟ᱾ ᱟᱹᱰᱤ ᱥᱚᱝᱡᱳᱜᱽ ᱛᱮ ᱟᱵᱚ ᱨᱮᱱ ᱢᱤᱫᱴᱮᱡ ᱪᱤᱱᱛᱟ ᱱᱟᱭᱚᱠ ᱮ ᱛᱟᱦᱮᱸ ᱠᱟᱱᱟ, ᱵᱤᱪᱟᱹᱨᱤᱭᱟᱹ ᱛᱟᱦᱮᱸ ᱠᱟᱱᱟ, ᱵᱚᱸᱜᱟ ᱛᱟᱞᱟ ᱫᱷᱟᱹᱱᱟᱹᱭ ᱠᱤᱥᱠᱩ, ᱟᱛᱳ ᱫᱚ ᱠᱮᱨᱣᱟᱨ, ᱛᱷᱟᱱᱟ ᱫᱚ ᱯᱟᱛᱷᱨᱟᱜᱟᱢᱟ, ᱡᱤᱞᱟ ᱜᱚᱰᱰᱟ᱾ ᱛᱚ ᱩᱱᱤᱭᱟᱜ ᱢᱤᱫᱴᱮᱱ ᱠᱤᱛᱟᱹᱵ ᱤᱧ ᱯᱟᱲᱦᱟᱣ ᱧᱟᱢ ᱠᱮᱫᱟ, ᱵᱟᱵᱟ ᱛᱤᱞᱠᱟ ᱢᱟᱹᱡᱷᱤ ᱛᱚᱛᱷᱟ ᱵᱷᱟᱜᱚᱞᱯᱩᱨ᱾ ᱟᱨ ᱚᱱᱟ ᱠᱤᱛᱟᱹᱵ ᱨᱮ ᱛᱤᱞᱠᱟ ᱢᱟᱹᱡᱷᱤ ᱢᱩᱨᱛᱤ, ᱡᱟᱦᱟᱸ ᱛᱤᱞᱠᱟ ᱢᱟᱹᱡᱷᱤ ᱪᱳᱠ ᱨᱮ ᱢᱮᱱᱟᱜ, ᱚᱱᱟ ᱫᱚ ᱟᱢᱟᱜ ᱱᱚᱠᱨᱤ ᱠᱷᱚᱱ 2 ᱥᱟᱞ 2.5 ᱥᱟᱞ ᱞᱟᱦᱟ, ᱢᱟᱱᱮ ᱜᱟᱱᱫᱷᱤ ᱵᱟᱵᱟᱣᱟᱜ, ᱢᱚᱦᱟᱛᱢᱟ ᱜᱟᱱᱫᱷᱤᱭᱟᱜ ᱥᱚᱛᱟᱵᱫᱤ, ᱢᱟᱱᱮ 100 ᱥᱮᱨᱢᱟ ᱡᱚᱱᱚᱢ ᱢᱟᱦᱟ ᱚᱠᱛᱮ ᱨᱮ ᱵᱮᱱᱟᱣ ᱮᱱᱟ, ᱥᱴᱮᱪᱩ ᱫᱚᱠᱚ ᱛᱤᱸᱜᱩ ᱠᱮᱫᱟ, ᱢᱩᱨᱛᱤ ᱫᱚᱠᱚ ᱛᱤᱸᱜᱩ ᱠᱮᱫᱟ᱾ ᱟᱫᱚ ᱟᱢ ᱱᱚᱠᱨᱤ ᱨᱮ ᱡᱚᱠᱷᱚᱱᱮᱢ ᱪᱟᱞᱟᱣᱱᱟ, ᱯᱟᱹᱦᱤᱞ ᱱᱚᱠᱨᱤ ᱟᱢᱟᱜ ᱡᱚᱭᱮᱱᱤᱝ ᱦᱩᱭ ᱠᱟᱱᱟ 6 ᱡᱩᱞᱟᱭ 1971᱾ ᱛᱚᱵᱮ ᱡᱟᱦᱟᱸ ᱫᱷᱟᱹᱱᱟᱹᱭ ᱠᱤᱥᱠᱩᱣᱟᱜ ᱪᱟᱨᱪᱟ ᱵᱮᱜᱚᱨ ᱛᱮᱦᱚᱸ ᱛᱤᱞᱠᱟᱹ ᱢᱟᱹᱡᱷᱤᱭᱟᱜ ᱠᱟᱛᱷᱟ ᱫᱚ ᱥᱮ ᱩᱱᱤᱭᱟᱜ ᱱᱟᱜᱟᱢ ᱫᱚ ᱵᱟᱵᱚᱱ ᱵᱟᱲᱟᱭ ᱫᱟᱲᱮᱭᱟᱜᱼᱟ᱾ ᱟᱫᱚ ᱟᱵᱮᱱ ᱫᱷᱟᱹᱱᱟᱹᱭ ᱠᱤᱥᱠᱩ ᱛᱟᱵᱮᱱ ᱫᱚ ᱛᱤᱥ ᱵᱮᱱ ᱧᱟᱯᱟᱢ ᱮᱱᱟ? ᱚᱱᱟ ᱢᱩᱨᱛᱤ ᱵᱮᱱᱟᱣ ᱡᱚᱠᱷᱟᱡ ᱜᱮ᱾ ᱢᱩᱨᱛᱤ ᱵᱮᱱᱟᱣ ᱡᱚᱠᱷᱟᱡ ᱜᱮ᱾ ᱩᱱᱤ ᱫᱚ ᱦᱟᱥᱟ ᱨᱮᱱ ᱵᱮᱱᱟᱣ ᱞᱮᱫᱮᱭᱟ ᱵᱟᱲᱮ ᱵᱩᱴᱟᱹ, ᱠᱷᱟᱭᱯᱚᱜ ᱴᱷᱮᱡ᱾ ᱦᱟᱱᱮ ᱵᱷᱟᱜᱚᱞᱯᱩᱨ ᱨᱮᱜᱮ? ᱦᱮᱸ᱾ ᱟᱪᱪᱷᱟ, ᱟᱪᱪᱷᱟ᱾ ᱛᱚ ᱤᱱᱟᱹ ᱠᱟᱛᱮ ᱚᱸᱰᱮ ᱠᱷᱚᱱ ᱦᱟᱥᱟ ᱨᱮᱱ ᱯᱟᱹᱦᱤᱞ ᱫᱚ ᱵᱮᱱᱟᱣ ᱞᱮᱫᱮᱭᱟ? ᱤᱱᱟᱹ ᱠᱟᱛᱮ ᱫᱚ ᱱᱚᱜᱼᱚᱭ ᱤᱭᱟᱹ ᱨᱮᱱ ᱠᱟᱞᱟᱠᱟᱨ ᱛᱟᱦᱮᱸ ᱠᱟᱱᱟ ᱠᱟᱭᱞᱟᱥ ᱯᱚᱱᱰᱤᱛ᱾ ᱟᱪᱪᱷᱟ᱾ ᱩᱱᱤ ᱡᱩᱛ ᱞᱮᱫᱮᱭᱟ᱾ ᱟᱪᱪᱷᱟ᱾ ᱟᱞᱮ ᱵᱤᱵᱷᱟᱜᱽ ᱨᱮᱜᱮ ᱠᱟᱞᱟᱠᱟᱨ ᱮ ᱛᱟᱦᱮᱸ ᱠᱟᱱᱟ ᱠᱟᱭᱞᱟᱥ ᱯᱚᱱᱰᱤᱛ᱾ ᱟᱪᱪᱷᱟ᱾ ᱠᱟᱞᱟᱠᱟᱨ ᱵᱟᱠᱚ ᱛᱟᱦᱮᱱ ᱠᱟᱱᱟ? ᱦᱮᱸ, ᱦᱮᱸ᱾ ᱦᱮᱸ᱾ ᱢᱩᱨᱛᱤ ᱵᱮᱱᱟᱣ ᱡᱮᱭᱥᱮ ᱱᱟᱴᱚᱢᱤ ᱨᱮ ᱩᱱᱠᱩ ᱡᱟᱝ ᱠᱚᱠᱚ ᱤᱭᱟᱹ, ᱤᱱ ᱵᱚᱲᱚ ᱠᱚ, ᱯᱟᱸᱡᱽᱨᱟ ᱠᱚ, ᱦᱮᱸ, ᱦᱮᱸ᱾ ᱩᱱᱠᱩ ᱠᱚ ᱡᱩᱛᱮᱫ ᱛᱟᱠᱚ ᱛᱟᱦᱮᱸᱫ᱾ ᱟᱪᱪᱷᱟ᱾ ᱮᱱᱛᱮᱫ ᱚᱠᱟ ᱫᱚ ᱯᱩᱴᱩᱨ ᱠᱚᱜ ᱠᱟᱱᱟ᱾ ᱦᱮᱸ, ᱦᱮᱸ᱾ ᱩᱱᱠᱩ ᱦᱮᱯᱟᱡᱚᱛ ᱩᱱᱤ ᱫᱚᱭ ᱛᱟᱦᱮᱸ ᱠᱟᱱᱟ ᱤᱭᱟᱹ, ᱠᱟᱭᱞᱟᱥ ᱯᱚᱱᱰᱤᱛ, ᱟᱪᱪᱷᱟ᱾ ᱠᱩᱝᱠᱟᱹᱞ, ᱵᱷᱟᱜᱚᱞᱯᱩᱨ ᱨᱮᱱ ᱜᱮ, ᱠᱳᱛᱣᱟᱞᱤ ᱪᱳᱠ ᱨᱮᱱᱮ ᱛᱟᱦᱮᱸ ᱠᱟᱱᱟ᱾ ᱦᱟᱥᱟ ᱨᱮᱱ ᱢᱩᱨᱛᱤ ᱡᱟᱦᱟᱸ ᱛᱤᱞᱠᱟᱹ ᱵᱟᱵᱟᱭ ᱵᱮᱱᱟᱣ ᱞᱮᱫᱟ, ᱚᱱᱟ ᱫᱚ ᱠᱟᱭᱞᱟᱥ ᱯᱚᱱᱰᱤᱛ ᱮ ᱵᱮᱱᱟᱣ ᱞᱮᱫᱟ? ᱵᱟᱝ, ᱩᱱᱤ ᱤᱭᱟᱹ ᱨᱮ, ᱦᱮᱸ, ᱩᱱᱤ ᱜᱮ᱾ ᱟᱪᱪᱷᱟ, ᱟᱪᱪᱷᱟ᱾ ᱵᱟᱱᱟᱨ᱾ ᱟᱪᱪᱷᱟ᱾ ᱛᱟᱭᱚᱢ ᱛᱮᱦᱚᱸ ᱩᱱᱤ ᱜᱮ ᱵᱮᱱᱟᱣ ᱠᱟᱫᱟ᱾ ᱟᱨ ᱫᱷᱟᱹᱱᱟᱹᱭ ᱠᱤᱥᱠᱩ ᱥᱚᱸᱜᱮ ᱟᱨ ᱪᱮᱫ ᱠᱚᱵᱮᱱ ᱠᱟᱹᱢᱤ ᱞᱮᱫᱟ? ᱪᱮᱫ ᱠᱚ ᱠᱟᱛᱷᱟᱭ ᱞᱟᱹᱭ ᱦᱚᱴᱚ ᱞᱮᱫᱟ? ᱩᱱᱤ ᱢᱟ ᱟᱢ ᱠᱷᱚᱱ ᱩᱢᱮᱨ ᱜᱮ ᱛᱟᱦᱮᱸ ᱠᱟᱱᱟ᱾ ᱩᱱᱤ ᱫᱚᱭ ᱢᱮᱱ ᱞᱮᱫᱟ ᱵᱚᱞᱮ ᱥᱟᱱᱛᱟᱞᱤ ᱞᱟᱭᱵᱨᱮᱨᱤ ᱛᱤᱞᱠᱟ ᱢᱟᱹᱡᱷᱤ ᱨᱮ ᱢᱮᱱᱟᱜᱼᱟ᱾ ᱚᱸᱰᱮ ᱫᱚ ᱚᱠᱟ ᱫᱚ ᱱᱤᱛᱚᱜ ᱨᱤᱢᱡᱷᱤᱢ ᱥᱩᱢᱨᱤᱛ ᱢᱚᱱᱰᱚᱞ ᱚᱱᱟ ᱫᱚᱭ ᱦᱟᱛ ᱟᱠᱟᱫᱟ᱾ ᱟᱪᱪᱷᱟ᱾ ᱥᱟᱫᱚᱢ ᱠᱚ ᱟᱲᱜᱟᱭᱮᱫ ᱠᱚᱣᱟ, ᱢᱟᱞ ᱡᱟᱞ ᱠᱚᱠᱚ ᱫᱚᱦᱚᱭᱮᱫ ᱠᱚ ᱛᱟᱦᱮᱸᱫ᱾ ᱟᱪᱪᱷᱟ᱾ ᱚᱱᱟ ᱨᱮᱫᱚ ᱨᱤᱢᱡᱷᱤᱢ ᱫᱚᱠᱟᱱ ᱢᱮᱱᱟᱜᱼᱟ ᱱᱤᱛᱚᱜ ᱫᱚ᱾ ᱦᱮᱸ᱾ ᱟᱫᱚ ᱚᱱᱟ ᱦᱚᱸ ᱩᱱᱤ ᱦᱟᱛ ᱨᱮ, ᱪᱮᱫᱟᱜ ᱢᱩᱠᱛᱤ ᱢᱳᱨᱪᱟ ᱜᱚᱰᱟ ᱨᱮ ᱛᱟᱦᱮᱸ ᱠᱟᱱᱟ ᱥᱩᱢᱨᱤᱛ ᱢᱚᱱᱰᱚᱞ᱾ ᱚᱱᱟ ᱤᱭᱟᱹᱛᱮ ᱡᱚᱵ ᱞᱟᱞᱩ ᱯᱨᱚᱥᱟᱫᱽ ᱮ ᱢᱩᱠᱷᱢᱚᱱᱛᱨᱤ ᱮᱱᱟ, ᱛᱚᱵᱮ ᱚᱸᱰᱮ ᱨᱤᱢᱡᱷᱤᱢ ᱫᱚᱠᱟᱱ ᱩᱱᱤ ᱠᱷᱩᱞᱟᱹᱣ ᱠᱮᱫᱟ᱾ ᱟᱪᱪᱷᱟ᱾ ᱚᱱᱟ ᱯᱟᱨᱴᱤ ᱠᱷᱚᱡ ᱚᱪᱚᱜ ᱮᱱᱟ᱾ ᱛᱚᱵᱮ ᱚᱱᱟ ᱫᱚ ᱩᱱᱤ ᱨᱤᱢᱡᱷᱤᱢ ᱥᱩᱢᱨᱤᱛ ᱢᱚᱱᱰᱚᱞ ᱨᱮ ᱛᱟᱦᱮᱸ ᱩᱪᱟᱹᱲ ᱮᱱᱟ᱾ ᱛᱚᱵᱮ ᱤᱱᱟᱹ ᱠᱟᱛᱮ ᱫᱷᱟᱹᱱᱟᱹᱭ ᱠᱤᱥᱠᱩ ᱡᱟᱦᱟᱸᱭ ᱠᱟᱹᱢᱤ ᱞᱮᱫ ᱛᱟᱵᱚᱱᱟ, ᱦᱮᱸ᱾ ᱟᱵᱚᱨᱮᱱ ᱵᱤᱨ ᱵᱟᱱᱴᱟ ᱠᱚ ᱤᱛᱤᱦᱟᱥ ᱨᱮ ᱴᱷᱟᱶ ᱵᱟᱠᱚ ᱧᱟᱢ ᱟᱠᱟᱫ ᱛᱟᱦᱮᱱᱟ᱾ ᱵᱟᱠᱚ ᱧᱟᱢ ᱟᱠᱟᱫ ᱛᱟᱦᱮᱸᱫ᱾ ᱟᱫᱚ ᱱᱚᱜᱼᱚᱭ ᱡᱮ ᱥᱤᱫᱚ ᱠᱟᱹᱱᱦᱩ ᱞᱟᱦᱟᱱᱛᱤ ᱵᱟᱹᱭᱥᱤ ᱵᱷᱚᱜᱽᱱᱟᱰᱤ ᱢᱮᱱ ᱠᱟᱛᱮ ᱢᱤᱫᱴᱮᱡ ᱥᱟᱢᱟᱡᱤᱠ ᱥᱚᱝᱥᱛᱷᱟᱭ ᱛᱤᱸᱜᱩ ᱠᱮᱫ ᱛᱟᱵᱚᱱᱟ, ᱦᱮᱸ᱾ ᱡᱮᱢᱚᱱ ᱟᱵᱚᱨᱮᱱ ᱟᱹᱫᱤᱵᱟᱹᱥᱤ ᱵᱤᱨ ᱵᱟᱱᱴᱟ ᱠᱚ ᱡᱟᱦᱟᱸᱭ ᱦᱩᱞ ᱠᱚ ᱠᱟᱹᱢᱤ ᱞᱮᱫ, ᱩᱱᱠᱩ ᱠᱚ ᱚᱱᱟ ᱟᱨ ᱩᱱᱠᱩ ᱠᱚ ᱦᱮᱡ ᱞᱮᱱᱟ ᱞᱟᱹᱵᱷᱨᱤ ᱡᱷᱟᱹᱵᱽᱨᱤ ᱠᱷᱚᱡ᱾ ᱟᱪᱪᱷᱟ᱾ ᱚᱱᱟᱨᱮ ᱚᱫᱷᱭᱟᱠᱷ ᱛᱟᱦᱮᱸ ᱠᱟᱱᱟ ᱤᱭᱟᱹ ᱪᱤᱞᱤ ᱥᱚᱨᱮᱱ ᱪᱚ᱾ ᱟᱪᱪᱷᱟ᱾ ᱧᱩᱛᱩᱢ ᱤᱧ ᱱᱤᱛᱤᱧ ᱦᱤᱲᱤᱧ ᱠᱟᱫ ᱛᱟᱭᱟ᱾ ᱟᱪᱪᱷᱟ᱾ ᱚᱠᱚᱭ ᱦᱟᱸᱜ ᱱᱚᱰᱮ ᱰᱟᱹᱣᱦᱟᱹ ᱨᱮ ᱞᱟᱹᱜᱽᱰᱩ ᱢᱮᱞᱟ ᱢᱤᱫᱴᱮᱡ ᱦᱩᱭ ᱞᱮᱱᱟ, ᱥᱤᱫᱟᱹ ᱠᱟᱹᱱᱦᱩ ᱟᱯᱷᱚᱨ, ᱚᱠᱟ ᱫᱚ ᱟᱠᱷᱲᱟ ᱠᱚ ᱵᱮᱱᱟᱣ ᱞᱮᱫ᱾ ᱟᱪᱪᱷᱟ᱾ ᱮᱱᱮᱡ ᱥᱮᱨᱮᱧ᱾ ᱱᱚᱰᱮ ᱥᱤᱫᱩ ᱠᱟᱹᱱᱦᱩ ᱧᱩᱛᱩᱢ ᱜᱮ ᱛᱟᱦᱮᱸ ᱠᱟᱱᱟ ᱚᱱᱟ ᱢᱮᱞᱟ ᱨᱮᱭᱟᱜ ᱧᱩᱛᱩᱢ ᱫᱚ? ᱦᱮᱸ, ᱥᱤᱫᱟᱹ ᱠᱟᱹᱱᱦᱩ ᱢᱮᱞᱟ ᱧᱩᱛᱩᱢ ᱫᱚᱠᱚ ᱞᱟᱹᱜᱽᱰᱩ ᱢᱮᱞᱟ ᱠᱮᱫᱟ᱾ ᱟᱪᱪᱷᱟ, ᱟᱪᱪᱷᱟ᱾ ᱤᱱᱟᱹ ᱠᱟᱛᱮ ᱟᱨᱦᱚᱸ ᱥᱤᱫᱩ ᱠᱟᱹᱱᱦᱩ ᱵᱮᱡᱷᱟ ᱛᱩᱧ ᱢᱮᱞᱟ 1963 ᱞᱟᱹᱜᱤᱫ ᱵᱮᱱᱟᱣ ᱞᱮᱱᱟ᱾ ᱦᱮᱸ᱾ ᱱᱚᱣᱟ ᱵᱟᱠᱷᱨᱟ ᱛᱮ ᱟᱢ ᱪᱮᱫ ᱮᱢ ᱵᱟᱲᱟᱭ ᱞᱮᱫᱟ? ᱵᱟᱲᱟᱭ ᱞᱮᱫᱟ, ᱩᱱ ᱨᱮᱫᱚ ᱤᱧ ᱫᱚ ᱵᱟᱹᱧ ᱥᱮᱴᱮᱨ ᱞᱮᱱᱟ᱾ ᱟᱪᱪᱷᱟ᱾ ᱟᱫᱚ ᱱᱚᱣᱟ ᱠᱟᱛᱮ ᱫᱚ ᱚᱱᱮ ᱱᱚᱰᱮ ᱠᱷᱚᱡ ᱢᱚᱠᱚᱧ ᱠᱟᱛᱮ ᱱᱚᱰᱮ ᱰᱨᱟᱢᱟ ᱢᱟ ᱪᱟᱵᱟᱭᱮᱱ, ᱢᱩᱨᱛᱤ ᱠᱚ ᱢᱮᱱᱮᱫ ᱛᱟᱦᱮᱸᱫ ᱥᱤᱫᱟᱹ ᱠᱟᱹᱱᱦᱩ ᱢᱩᱨᱛᱤ ᱵᱚᱱ ᱵᱮᱱᱟᱣᱟ, ᱚᱱᱟ ᱪᱟᱵᱟᱭᱮᱱᱟ᱾ 72 ᱠᱷᱚᱡ ᱦᱮᱡ ᱠᱟᱛᱮ ᱛᱟᱭᱚᱢ ᱛᱮᱫᱚ ᱚᱱᱛᱮ ᱱᱚᱛᱮ ᱢᱮᱢᱵᱚᱨ ᱠᱚᱠᱚ ᱦᱟᱱᱛᱮ ᱱᱟᱛᱮᱭᱮᱱᱟ᱾ ᱦᱮᱸ᱾ ᱛᱚ ᱦᱟᱹᱴᱭᱟᱹ ᱫᱚ ᱢᱮᱱᱟᱜ ᱜᱮᱭᱟ᱾ ᱟᱪᱪᱷᱟ, ᱟᱪᱪᱷᱟ᱾ ᱟᱨ ᱢᱤᱫᱴᱮᱱ ᱱᱤᱛ ᱡᱟᱦᱟᱸᱢ ᱞᱟᱹᱭ ᱞᱮᱫ, ᱮᱱᱟᱝ ᱞᱟᱝ ᱜᱟᱞᱢᱟᱨᱟᱜ ᱠᱟᱱ ᱛᱟᱦᱮᱱᱟ, ᱥᱤᱫᱩ ᱠᱟᱹᱱᱦᱩ ᱟᱹᱱ ᱟᱹᱨᱤ ᱥᱚᱫᱚᱨ ᱵᱟᱹᱭᱥᱤ ᱡᱟᱹᱢᱩᱣᱟᱹ᱾ ᱦᱮᱸ᱾ ᱱᱚᱣᱟ ᱨᱮᱫᱚᱢ ᱛᱟᱦᱮᱸ ᱞᱮᱱ ᱜᱮᱭᱟ? ᱤᱧ ᱫᱚ ᱵᱟᱹᱧ ᱛᱟᱦᱮᱸ ᱠᱟᱱᱟ, ᱟᱹᱨᱤᱪᱟᱹᱞᱤ ᱩᱱ ᱨᱮᱫᱚ ᱵᱟᱹᱧ ᱥᱮᱱ ᱞᱮᱱᱟ ᱚᱱᱟ᱾ ᱟᱪᱪᱷᱟ, ᱟᱪᱪᱷᱟ᱾ ᱛᱚ ᱟᱫᱚ ᱚᱸᱰᱮ ᱪᱟᱞᱟᱣ ᱮᱱᱟ, ᱵᱷᱟᱜᱚᱞᱯᱩᱨ ᱨᱮ ᱢᱤᱛᱟᱹᱧ ᱠᱟᱱᱟ, ᱚᱸᱰᱮᱧ ᱩᱫᱽᱜᱷᱟᱴᱚᱱ ᱦᱚᱴᱚ ᱠᱟᱫᱟ᱾ ᱦᱮᱸ᱾ ᱫᱷᱟᱹᱱᱟᱹᱭ ᱠᱤᱥᱠᱩ᱾ ᱟᱪᱪᱷᱟ᱾ ᱛᱚᱵᱮ ᱟᱨ ᱢᱤᱫᱴᱮᱡ ᱵᱟᱨᱭᱟ ᱠᱟᱛᱷᱟᱧ ᱵᱟᱰᱟᱭ ᱡᱚᱝᱟ᱾ ᱦᱮᱸ᱾ ᱫᱷᱟᱹᱱᱟᱹᱭ ᱠᱤᱥᱠᱩ ᱡᱟᱦᱟᱸ ᱠᱤᱛᱟᱹᱵ ᱠᱚᱭ ᱚᱞ ᱞᱮᱫ, ᱪᱮᱫ ᱠᱚ ᱠᱤᱛᱟᱹᱵ ᱵᱮᱱ ᱚᱞ ᱞᱮᱫᱟ? ᱚᱱᱟ ᱫᱚ ᱚᱞ ᱞᱮᱫᱟᱭ, ᱤᱱᱟᱹᱜᱮ ᱚᱞ ᱞᱮᱫᱟ᱾ ᱢᱚᱦᱟᱫᱮᱵ ᱪᱚᱱᱫᱨᱚ ᱫᱟᱥ ᱢᱟᱱᱰᱤ ᱚᱞ ᱞᱮᱫᱟ, ᱜᱚᱴᱤᱭᱟᱹ ᱨᱮᱱ, ᱦᱮᱸ᱾ ᱩᱱᱤ ᱫᱚ ᱞᱚᱠᱠᱷᱤ ᱯᱩᱡᱟᱹ᱾ ᱟᱪᱪᱷᱟ᱾ ᱟᱫᱚ ᱩᱱᱤ ᱫᱚᱭ ᱠᱷᱚᱡᱽ ᱠᱟᱱ ᱛᱟᱦᱮᱸᱫ ᱡᱟᱛᱨᱟ ᱯᱚᱨᱚᱵᱽ ᱫᱚ ᱪᱮᱫ? ᱟᱪᱪᱷᱟ, ᱟᱪᱪᱷᱟ᱾ ᱢᱟᱜᱽ ᱡᱟᱛᱨᱟ ᱱᱚᱜᱼᱚᱭ ᱵᱟᱝ ᱦᱩᱭᱩᱜ ᱠᱟᱱᱟ ᱥᱚᱨᱦᱟᱭ ᱨᱮ, ᱱᱚᱣᱟ ᱨᱮᱫᱚ ᱵᱟᱝ ᱠᱤᱛᱟᱹᱵ ᱫᱚ ᱩᱱᱤ ᱥᱤᱨᱤᱯ ᱞᱚᱠᱠᱷᱤ ᱯᱩᱡᱟᱹᱭ ᱩᱰᱩᱠ ᱞᱮᱫᱟ᱾ ᱟᱪᱪᱷᱟ, ᱛᱚᱵᱮ ᱤᱧ ᱫᱚ ᱟᱨᱦᱚᱸ ᱢᱩᱪᱟᱹᱫ ᱫᱚᱦᱚᱧ ᱠᱩᱞᱤ ᱢᱮᱭᱟ, ᱥᱚᱢᱚᱭ ᱦᱚᱸ ᱱᱤᱛ ᱱᱟᱦᱟᱜ ᱵᱟᱝ ᱦᱩᱭᱩᱜᱼᱟ, ᱟᱢ ᱴᱷᱮᱱ ᱦᱚᱲᱢᱚ ᱛᱷᱚᱲᱟ ᱵᱟᱭ ᱜᱚᱲᱚᱜ ᱠᱟᱱᱟ᱾ ᱟᱪᱪᱷᱟ, ᱫᱷᱟᱹᱱᱟᱹᱭ ᱠᱤᱥᱠᱩ ᱢᱤᱫᱴᱮᱡ ᱤᱧ ᱛᱚᱞᱟᱥ ᱧᱟᱢ ᱠᱟᱜᱼᱟ, ᱵᱚᱞᱮ ᱩᱱᱤ ᱨᱮᱱ ᱜᱟᱛᱮ ᱚᱠᱚᱭ ᱢᱮᱱᱟᱜ ᱠᱚᱣᱟ? ᱟᱫᱚ ᱵᱷᱟᱜᱤ ᱞᱟᱞ ᱥᱚᱨᱮᱱ ᱟᱢ ᱠᱚ ᱞᱟᱹᱭ ᱠᱮᱫ ᱢᱮᱭᱟ, ᱟᱫᱚ ᱚᱱᱟ ᱰᱟᱠᱛᱟᱨ ᱢᱟᱱᱚᱛᱟᱱ ᱰᱷᱩᱲᱩ ᱢᱩᱨᱢᱩᱭ ᱞᱟᱹᱭ ᱟᱹᱫᱤᱧᱟ, ᱵᱟᱝ, ᱢᱤᱫᱴᱮᱡ ᱞᱟᱞ ᱥᱚᱨᱮᱱ ᱢᱮᱱᱟᱭᱟ, ᱩᱱᱤ ᱫᱚ ᱥᱚᱛᱵᱚᱸᱫᱟ ᱰᱟᱹᱣᱦᱟᱹ ᱨᱮᱱ᱾ ᱟᱫᱚ ᱫᱷᱟᱹᱱᱟᱹᱭ ᱠᱤᱥᱠᱩᱣᱟᱜ ᱠᱟᱛᱷᱟᱧ ᱠᱩᱞᱤ ᱠᱮᱫᱮ ᱠᱷᱟᱡ ᱢᱮᱱ ᱠᱮᱫᱟ, ᱵᱟᱝ, ᱩᱱᱤ ᱫᱚ ᱚᱠᱚᱭᱴᱟᱜ ᱞᱮᱰᱤᱥ ᱰᱚᱠᱴᱚᱨ ᱩᱱᱤ ᱴᱷᱮᱱ ᱵᱟᱯᱞᱟᱜ ᱨᱮᱱᱟᱜ ᱯᱨᱚᱥᱛᱟᱵ ᱫᱚᱦᱚ ᱞᱮᱫᱟ᱾ ᱚᱠᱚᱭ ᱫᱚᱦᱚ ᱞᱮᱫᱟ? ᱟᱨ ᱵᱟᱠᱞᱟ᱾ ᱦᱮᱸ? ᱟᱨ ᱵᱟᱠᱞᱟ᱾ ᱟᱨ ᱵᱟᱠᱞᱟ᱾ ᱛᱚ ᱫᱷᱟᱹᱱᱟᱹᱭ ᱠᱤᱥᱠᱩᱭ ᱢᱮᱛᱟᱭ ᱠᱟᱱ ᱛᱟᱦᱮᱱᱟ, "ᱵᱟᱯᱞᱟᱜ ᱤᱧ ᱥᱚᱸᱜᱮ?" ᱦᱮᱸ, ᱟᱫᱚ ᱩᱱᱤ ᱫᱚ ᱤᱡᱽᱡᱚᱛ ᱮ ᱵᱚᱛᱚᱨ ᱟᱫᱟ᱾ ᱦᱮᱸ᱾ ᱟᱨ ᱥᱚᱸᱜᱮ ᱛᱮ ᱟᱫᱚᱭ ᱢᱮᱱᱟ, "ᱱᱚᱜᱼᱚᱭ ᱥᱚᱨᱮᱱ ᱡᱤ, ᱟᱫᱟᱢᱯᱩᱨ ᱞᱤᱧ ᱪᱟᱞᱟᱜᱼᱟ, ᱪᱚᱠ ᱨᱮ ᱚᱸᱰᱮ ᱜᱮ ᱟᱨ ᱵᱟᱠᱞᱟ᱾" ᱩᱱᱤ ᱨᱮᱱ ᱵᱟᱵᱟ ᱦᱚᱲ ᱫᱚᱭ ᱢᱩᱛᱤᱭᱟᱹ ᱰᱩᱢᱨᱤᱭᱟ ᱨᱮᱱ ᱠᱟᱱᱟ᱾ ᱱᱚᱣᱟ ᱟᱵᱚ ᱢᱚᱛᱚ ᱜᱚᱴᱟ ᱦᱮᱸ᱾ ᱟᱪᱪᱷᱟ᱾ ᱟᱫᱚᱭ ᱢᱮᱱ ᱠᱮᱫᱟ, "ᱧᱮᱞᱟᱜ ᱚᱲᱟᱜ ᱜᱮ ᱪᱟᱵᱟᱣ ᱠᱟᱫᱟ᱾" ᱤᱡᱽᱡᱚᱛ ᱠᱟᱨᱚᱱ ᱛᱮ ᱵᱚᱞᱮ᱾ ᱦᱮᱸ᱾ ᱠᱷᱟᱡ ᱩᱱᱤ ᱛᱩᱞᱩᱡ ᱵᱟᱯᱞᱟ ᱟᱫᱚ ᱟᱵᱮᱱ ᱵᱮᱱ ᱛᱮᱧᱟᱭᱮᱫ ᱠᱟᱱ ᱛᱟᱦᱮᱸ ᱠᱤᱥᱠᱩ ᱡᱤ ᱛᱟᱵᱮᱱ, ᱱᱚᱣᱟ ᱫᱚ ᱵᱟᱢ ᱢᱮᱛᱟᱭ ᱠᱟᱱᱟ, ᱟᱫᱚ ᱫᱷᱚᱱ ᱥᱚᱢᱯᱚᱛᱤ ᱦᱩᱭᱩᱜ ᱛᱟᱢᱟ, ᱵᱟᱭ ᱫᱷᱚᱱ ᱫᱚ ᱢᱮᱱᱫᱟᱭ, ᱛᱤᱱᱟᱹᱜ ᱫᱷᱚᱱ ᱠᱟᱢᱟᱣ ᱚᱱᱟ ᱫᱚ ᱧᱮᱞᱚᱜᱚᱜᱼᱟ, ᱢᱮᱱᱠᱷᱟᱱ ᱤᱡᱽᱡᱚᱛ ᱫᱚ ᱛᱟᱦᱮᱱᱟ ᱡᱟᱡᱩᱜᱽ᱾ ᱟᱪᱪᱷᱟ, ᱟᱪᱪᱷᱟ᱾ ᱚᱱᱟ ᱤᱭᱟᱹᱛᱮ ᱛᱚᱵᱮ ᱟᱹᱰᱤ ᱟᱹᱰᱤ ᱥᱟᱨᱦᱟᱣ, ᱢᱟᱱ ᱜᱚᱲᱦᱚᱱᱮᱢ ᱧᱟᱢᱮᱫ ᱠᱟᱱᱟ᱾ ᱟᱢ ᱦᱚᱸ ᱚᱦᱚᱜᱤᱧ ᱥᱟᱨᱦᱟᱣ ᱫᱟᱲᱮ ᱠᱚᱣᱟ᱾ ᱢᱟᱱ ᱜᱚᱲᱦᱚᱱ ᱢᱟᱱᱮ ᱢᱟᱱᱚᱛ, ᱦᱤᱱᱫᱤ ᱛᱮᱠᱚ ᱢᱮᱱᱟ ᱟᱵᱷᱟᱨᱤᱧ ᱯᱨᱚᱠᱚᱴᱮᱫ ᱠᱟᱱᱟ᱾ ᱛᱚᱵᱮ ᱟᱵᱚᱨᱮᱱ ᱢᱤᱫᱴᱮᱱ ᱜᱚᱰᱰᱟ ᱡᱤᱞᱟᱹ ᱠᱷᱚᱱ ᱜᱮ ᱢᱮᱱᱟᱭᱟ, ᱰᱚᱠᱴᱚᱨ ᱫᱷᱩᱱᱤ ᱥᱚᱨᱮᱱ, ᱵᱳᱣᱟᱨᱤᱡᱳᱨ, ᱱᱩᱭ ᱵᱟᱠᱷᱨᱟ ᱛᱮᱢ ᱵᱟᱰᱟᱭ ᱜᱮᱭᱟ ᱛᱚ? ᱦᱮᱸ, ᱩᱱᱤ ᱦᱚᱸ ᱤᱝᱞᱮᱱᱰ ᱛᱮᱭ ᱪᱟᱞᱟᱣ ᱞᱮᱱᱟ᱾ ᱦᱮᱸ᱾ ᱟᱫᱚ ᱵᱤᱫᱟᱹᱭ ᱥᱴᱮᱥᱚᱱ ᱠᱷᱚᱱ ᱞᱮ ᱵᱤᱫᱟᱹᱭ ᱜᱚᱫ ᱠᱟᱫᱮᱭᱟ᱾ ᱚᱠᱟᱴᱟᱜ ᱥᱴᱮᱥᱚᱱ? ᱵᱷᱟᱜᱚᱞᱯᱩᱨ ᱥᱴᱮᱥᱚᱱ᱾ ᱵᱷᱟᱜᱚᱞᱯᱩᱨ ᱥᱴᱮᱥᱚᱱ ᱠᱷᱚᱱ, ᱤᱝᱞᱮᱱᱰ, ᱦᱮᱸ᱾ ᱤᱝᱞᱮᱱᱰ ᱞᱟᱹᱜᱤᱫ? ᱦᱮᱸ᱾ ᱱᱚᱛᱮ ᱢᱟ ᱦᱟᱣᱟᱭ ᱡᱟᱦᱟᱡᱽ ᱢᱮᱱᱫᱟ ᱫᱤᱞᱞᱤ ᱠᱷᱚᱱ ᱜᱮ ᱩᱪᱟᱹᱲᱚᱜᱼᱟ᱾ ᱦᱚᱸ, ᱯᱟᱹᱦᱤᱞ ᱫᱚ ᱫᱤᱞᱞᱤ ᱠᱷᱚᱱ ᱪᱟᱞᱟᱣ ᱵᱟᱲᱟᱜᱼᱟ᱾ ᱦᱮᱸ᱾ ᱦᱟᱣᱟᱭ ᱡᱟᱦᱟᱡᱽ᱾ ᱱᱚᱰᱮ ᱴᱨᱮᱱ ᱨᱮᱜᱮ ᱞᱮ ᱞᱟᱫᱮ ᱦᱚᱴᱚ ᱠᱟᱫᱮᱭᱟ᱾ ᱦᱮᱸ᱾ 6-7᱾ ᱚᱱᱟᱨᱮ ᱫᱷᱟᱹᱱᱤ ᱠᱤᱥᱠᱩᱭ ᱛᱟᱦᱮᱸ ᱠᱟᱱᱟ? ᱛᱟᱦᱮᱸ ᱠᱟᱱ ᱜᱮᱭᱟ᱾ ᱟᱪᱪᱷᱟ, ᱟᱪᱪᱷᱟ᱾ ᱟᱨ ᱩᱱᱤ ᱦᱮᱡ ᱨᱩᱣᱟᱹᱲ ᱠᱟᱛᱮ ᱧᱟᱯᱟᱢ ᱠᱮᱫᱮᱭᱟ ᱥᱟᱱᱰᱮᱥ ᱠᱚᱢᱯᱟᱣᱩᱱᱰ ᱨᱮ᱾ ᱟᱪᱪᱷᱟ᱾ ᱱᱮᱛᱟᱨ ᱫᱚ᱾ ᱟᱫᱚᱭ ᱢᱮᱱᱫᱟ, "ᱫᱤᱞᱞᱤ ᱨᱮᱧ ᱛᱟᱦᱮᱱ ᱠᱟᱱᱟ᱾" ᱟᱪᱪᱷᱟ᱾ ᱤᱱᱟᱹ ᱦᱟᱹᱵᱤᱡ ᱜᱟᱞᱢᱟᱨᱟᱣ, ᱟᱫᱚ ᱚᱱᱠᱟ᱾ ᱟᱫᱚ ᱟᱹᱰᱤ ᱟᱹᱰᱤ ᱥᱟᱨᱦᱟᱣ᱾ ᱱᱤᱛ ᱠᱟᱛᱷᱟ ᱫᱚ ᱱᱚᱰᱮ ᱜᱮ ᱢᱩᱪᱟᱹᱫᱚᱜ ᱠᱟᱱᱟ᱾ ᱦᱮᱸ᱾ ᱛᱚᱵᱮ ᱱᱩᱭ ᱴᱷᱮᱱ ᱦᱚᱸ ᱵᱷᱟᱜᱚᱞᱯᱩᱨ ᱨᱮᱭᱟᱜ ᱠᱟᱛᱷᱟ, ᱛᱤᱞᱠᱟᱹ